ᱵᱟᱹᱦᱩ ᱵᱟᱹᱦᱩᱜ ᱠᱟᱱ ᱛᱟᱦᱮᱸᱫ ᱥᱮ ᱵᱟᱝ? ᱞᱟᱹᱭ ᱞᱮᱢ, ᱚᱠᱟᱢ ᱯᱟᱹᱪᱷᱞᱟᱹ? ᱧᱮᱞᱮ ᱯᱮ, ᱧᱮᱞᱮ ᱯᱮ ᱵᱚᱭᱦᱟ, ᱧᱮᱞᱮ ᱯᱮ᱾ ᱦᱤᱞᱤ ᱧᱮᱞᱮ ᱯᱮ, ᱤᱧ ᱥᱟᱞᱟᱜ ᱯᱩᱨᱟᱹ ᱵᱤᱨᱩᱫᱷᱤ ᱩᱛᱟᱹᱨ ᱟᱠᱟᱱᱟ, ᱵᱟᱭ ᱨᱚᱲᱟ, ᱯᱟᱹᱪᱷᱞᱟᱹ ᱛᱮ ᱨᱚᱲ ᱠᱟᱱᱟᱭ᱾ ᱦᱳᱭ, ᱦᱳᱭ᱾ ᱟᱢ ᱠᱟᱹᱴᱤᱡ ᱯᱷᱮᱥ ᱫᱮᱠᱷᱟᱣ ᱧᱚᱜ ᱢᱮ, ᱞᱟᱹᱭ ᱟᱠᱚ ᱢᱮ ᱪᱮᱫ ᱤᱧᱤᱧ ᱜᱩᱱᱦᱟᱹ ᱠᱟᱜ ᱱᱚᱰᱮ, ᱞᱟᱹᱭ ᱟᱠᱚ ᱢᱮ᱾ ᱵᱟᱹᱧ ᱫᱮᱠᱷᱟᱜᱼᱟ᱾ ᱟᱢ ᱞᱟᱹᱭ ᱢᱮ, ᱞᱟᱹᱭ ᱢᱮ᱾ ᱱᱤ ᱧᱮᱞ ᱯᱮ ᱱᱩᱭ᱾ ᱱᱟᱣᱟ ᱵᱟᱹᱦᱩ᱾ ᱳ ᱦᱳ᱾ ᱛᱮᱦᱮᱧ ᱜᱟᱯᱟ ᱜᱮᱞᱮ ᱟᱹᱜᱩ ᱠᱟᱜ ᱢᱮ ᱞᱮᱠᱟᱧ ᱵᱩᱡᱷᱟᱹᱣᱮᱜᱼᱟ᱾ ᱚᱠᱟᱢ ᱪᱟᱞᱟᱣ ᱮᱱᱟ? ᱮᱭᱟ᱾ ᱚᱱᱠᱟ ᱠᱟᱛᱷᱟ? ᱟᱢ ᱫᱚᱞᱟᱝ ᱟᱹᱜᱩ ᱢᱮᱭᱟ ᱱᱟᱦᱟᱜ ᱜᱟᱯᱟ, ᱦᱳᱭ᱾ ᱟᱞᱮ ᱚᱲᱟᱜ ᱛᱮ ᱫᱚᱦᱲᱟ᱾ ᱤᱧ ᱫᱟᱫᱟ ᱜᱮ ᱥᱮ ᱟᱹᱜᱩ ᱟᱠᱟᱫ ᱢᱮᱭᱟ᱾ ᱟᱨ ᱫᱚᱦᱲᱟ ᱛᱤᱧ ᱟᱹᱜᱩ ᱢᱮᱭᱟ᱾ ᱢᱟᱱᱮ ᱵᱮᱥ ᱵᱮᱥ ᱡᱟᱭᱜᱟ ᱠᱚᱨᱮᱱᱟᱜ ᱥᱤᱱ ᱥᱤᱱᱟᱨᱤ ᱤᱱᱟᱹᱜᱮ᱾ ᱫᱟᱠᱟᱧ ᱪᱚᱸᱫᱟ ᱟᱠᱟᱜᱼᱟ ᱱᱚᱜᱼᱚ ᱱᱚᱰᱮ, ᱱᱚᱜᱼᱚᱭ ᱱᱤᱡ ᱥᱟᱦᱟᱱ ᱛᱤᱧ᱾ ᱟᱫᱚ ᱥᱮᱴᱨᱤᱝ ᱵᱟᱹᱲᱛᱤ, ᱚᱱᱟ ᱫᱚ ᱦᱟᱲᱟᱢᱟᱜ ᱪᱮ? ᱱᱤᱛᱚᱜ ᱫᱚ ᱟᱹᱞᱤᱧ ᱫᱚ ᱫᱟᱠᱟ ᱢᱟᱞᱤᱧ ᱪᱚᱸᱫᱟ ᱟᱠᱟᱜᱼᱟ, ᱟᱫᱚ ᱩᱛᱩ ᱨᱮᱱᱟᱜ ᱜᱮ ᱱᱟᱦᱟᱜ ᱞᱤᱧ ᱵᱮᱵᱚᱥᱛᱷᱟᱭᱮᱜᱼᱟ᱾ ᱥᱮᱱᱚᱜ ᱠᱟᱱᱟᱞᱤᱧ ᱵᱟᱲᱜᱮ ᱨᱮ, ᱡᱟᱰᱟ ᱫᱟᱨᱮᱧ ᱨᱚᱦᱚᱭ ᱞᱮᱫ ᱛᱟᱦᱮᱸᱫ, ᱚᱢᱨᱩᱫ ᱵᱷᱚᱸᱰᱟ, ᱟᱫᱚ ᱚᱸᱰᱮ ᱢᱤᱫᱴᱟᱝ ᱡᱚ ᱠᱟᱱᱟ ᱟᱨ ᱵᱟᱨᱭᱟ ᱫᱚ ᱠᱟᱹᱴᱤᱡ ᱠᱟᱹᱴᱤᱡ ᱜᱮᱭᱟ᱾ ᱚᱱᱟᱜᱮ ᱱᱤᱛᱚᱜ ᱛᱤᱭᱳᱜ ᱦᱩᱭᱩᱜᱼᱟ ᱱᱟᱦᱟᱜ᱾ ᱪᱤᱞᱤᱢ ᱩᱭᱩᱝ ᱵᱟᱲᱟᱭᱮᱫ ᱠᱚᱣᱟ? ᱚᱱᱟ᱾ ᱦᱳᱭ᱾ ᱟᱢ ᱜᱮ ᱱᱟᱦᱟᱜ ᱤᱧ ᱮᱢᱟᱢ ᱠᱟᱱ᱾ ᱦᱤᱡᱩᱜ ᱢᱮ ᱱᱚᱛᱮ ᱥᱩᱨ ᱫᱷᱟᱨᱮ᱾ ᱟᱭᱳ ᱧᱩᱨ ᱜᱚᱫ ᱟᱠᱟᱫᱼᱟ᱾ ᱱᱤᱛᱚᱜ ᱫᱚ ᱨᱩᱣᱟᱹᱲᱟᱵᱚᱱ, ᱩᱛᱩ ᱵᱚᱱ ᱪᱚᱸᱫᱟᱭᱟᱵᱚᱱ᱾ ᱯᱟᱨᱚᱢᱮᱱᱟ ᱵᱚᱱ᱾ ᱚᱠᱟᱨᱮ ᱡᱟᱰᱟ? ᱱᱚᱜᱼᱚᱭ ᱛᱟᱵᱚᱱ ᱡᱟᱰᱟ, ᱱᱚᱜᱼᱚᱭ ᱯᱚᱯᱤᱭᱟ᱾ ᱱᱚᱣᱟ ᱛᱮᱦᱮᱧ ᱫᱚ ᱩᱛᱩ ᱦᱩᱭᱩᱜᱼᱟ ᱱᱟᱦᱟᱜ᱾ ᱤᱧᱤᱧ ᱛᱤᱭᱳᱜ ᱵᱟᱲᱟ ᱠᱮᱫ, ᱤᱧ ᱫᱚ ᱵᱟᱹᱧ ᱛᱤᱭᱳᱜ ᱫᱟᱲᱮᱭᱟᱫᱟ, ᱤᱧ ᱜᱟᱱ ᱜᱮ ᱵᱟᱹᱧ ᱜᱟᱱ ᱠᱮᱜᱼᱟ᱾ ᱤᱧᱤᱧ ᱦᱚᱴᱚᱨ ᱠᱮᱜᱼᱟ, ᱟᱫᱚ ᱯᱩᱨᱟᱹ ᱫᱟᱨᱮ ᱠᱚᱧ ᱦᱤᱞᱟᱹᱣ ᱩᱛᱟᱹᱨ ᱠᱮᱜᱼᱟ᱾ ᱟᱨ ᱟᱭᱳ ᱫᱚ ᱛᱤᱭᱳᱜ ᱜᱚᱫ ᱠᱟᱫᱟᱭ, 1 ᱥᱮᱠᱮᱱᱰ ᱦᱚᱸ ᱵᱟᱝ ᱞᱟᱜᱟᱣ ᱟᱫᱮᱭᱟ᱾ ᱩᱱᱠᱩ ᱠᱚᱫᱚ ᱮᱠᱥᱯᱤᱨᱤᱭᱮᱱᱥ ᱵᱟᱞᱟ ᱠᱟᱱᱟ ᱠᱚ ᱥᱮ, ᱚᱠᱟ ᱞᱮᱠᱟ ᱠᱚ ᱛᱤᱭᱩᱜᱟ, ᱚᱠᱟ ᱞᱮᱠᱟ ᱵᱟᱝ, ᱡᱮᱛᱮ ᱵᱟᱰᱟᱭᱟᱠᱚ᱾ ᱟᱨ ᱱᱤᱛᱚᱜ ᱫᱚ ᱱᱚᱣᱟ ᱟᱹᱨᱩᱵ ᱧᱚᱜᱟᱵᱚᱱ, ᱟᱨ ᱵᱟᱝᱠᱷᱟᱱ ᱫᱚ ᱱᱟᱦᱟᱜ ᱵᱟᱵᱟᱛᱟ᱾ ᱦᱮᱸ ᱪᱮ? ᱟᱹᱨᱩᱵ ᱞᱟᱹᱜᱤᱫ ᱤᱫᱤᱭᱮᱫᱼᱟ ᱵᱚᱱ ᱱᱟᱦᱟᱜ᱾ ᱱᱤᱛᱚᱜ ᱫᱚ ᱪᱟᱞᱟᱜ ᱠᱟᱱᱟ ᱵᱚᱱ ᱫᱟᱜ ᱟᱨᱮᱡ᱾ ᱫᱟᱜ ᱠᱚᱢᱟ ᱢᱤᱫ ᱛᱷᱚᱨ ᱜᱮ ᱟᱹᱜᱩ ᱦᱩᱭ ᱞᱮᱱ ᱛᱟᱦᱮᱸᱫ ᱟᱨ ᱵᱟᱝ ᱟᱹᱜᱩ ᱦᱩᱭ ᱟᱠᱟᱱᱟ, ᱪᱟᱵᱟ ᱤᱫᱤᱜ ᱠᱟᱱᱟ᱾ ᱱᱚᱜᱼᱚ ᱱᱟ ᱵᱟᱹᱞᱴᱤ ᱨᱮᱵᱚᱱ ᱡᱚᱵᱮᱭᱟ᱾ ᱦᱩᱭᱱᱟ᱾ ᱱᱤᱛᱚᱜ ᱫᱚ ᱟᱹᱨᱩᱵ ᱥᱟᱯᱷᱟ ᱠᱮᱜᱼᱟ ᱵᱚᱱ᱾ ᱱᱤᱛᱚᱜ ᱫᱚᱵᱚᱱ ᱦᱚᱭᱚᱭᱟ ᱱᱚᱣᱟ ᱫᱚ᱾ ᱟᱭᱳ ᱚᱱᱛᱮ ᱨᱮ ᱪᱟᱣᱞᱮ ᱜᱩᱢᱮᱜᱼᱟᱭ, ᱤᱧ ᱱᱚᱛᱮ ᱨᱮ ᱱᱚᱣᱟᱧ ᱦᱚᱭᱚᱭᱟ᱾ ᱠᱟᱹᱢᱤ ᱯᱷᱚᱴᱟᱯᱷᱚᱴ ᱦᱩᱭᱩᱜᱼᱟ, ᱤᱱᱟᱹ ᱯᱚᱨᱮ ᱫᱚ ᱟᱨᱦᱚᱸ ᱮᱴᱟᱜ ᱠᱟᱹᱢᱤ ᱠᱚ ᱧᱮᱞ ᱦᱩᱭᱩᱜᱼᱟ᱾ ᱪᱚᱞᱚ ᱛᱚᱵᱮ ᱱᱤᱛᱚᱜ ᱫᱚᱵᱚᱱ ᱥᱴᱟᱨᱴ ᱠᱟᱜ ᱞᱮᱜᱮ ᱚᱢᱨᱩᱛ ᱦᱚᱭᱚ᱾ ᱱᱚᱰᱮ ᱫᱚ ᱟᱭᱳ ᱛᱟᱹᱠᱤᱱ ᱨᱚᱠᱚᱡ ᱠᱤᱱ ᱚᱣᱟᱨᱮᱫ ᱠᱚᱣᱟ᱾ ᱱᱚᱝᱠᱟ ᱩᱯᱟᱹᱞ ᱥᱟᱠᱟᱢ ᱱᱟᱹᱲᱤ ᱠᱚᱨᱮ ᱠᱚ ᱡᱟᱯᱟᱜ ᱠᱚᱜ ᱠᱟᱱᱟ, ᱩᱱᱠᱩ ᱠᱚᱠᱤᱱ ᱚᱣᱟᱨ ᱧᱟᱢᱮᱫ ᱠᱚᱣᱟ᱾ ᱟᱨ ᱟᱹᱰᱤ ᱜᱟᱱ ᱜᱮᱠᱤᱱ ᱚᱣᱟᱨ ᱧᱟᱢ ᱟᱠᱟᱫ ᱠᱚᱣᱟ, ᱢᱤᱫ ᱩᱛᱩ ᱜᱟᱱ᱾ ᱛᱮᱦᱮᱧ ᱫᱚ ᱱᱤᱭᱟᱹ ᱛᱮᱜᱮ ᱦᱩᱭᱩᱜ ᱟᱞᱮ᱾ ᱱᱩᱠᱩ ᱛᱤᱧ ᱫᱚ ᱢᱤᱫ ᱩᱛᱩ ᱠᱚ ᱦᱩᱭᱮᱱᱟ᱾ ᱠᱚᱴᱮᱡ ᱠᱚᱣᱟᱹᱧ᱾ ᱱᱩᱠᱩ ᱟᱨ ᱱᱚᱜᱼᱚ ᱱᱚᱰᱮ ᱠᱟᱹᱨᱟᱹ ᱟᱲᱟᱜ ᱨᱚᱦᱚᱭ ᱟᱠᱟᱫ ᱟᱭᱳ᱾ ᱦᱩᱰᱤᱧ ᱦᱩᱰᱤᱧ ᱜᱮ, ᱡᱟᱹᱥᱛᱤ ᱫᱚ ᱵᱟᱝ᱾ ᱜᱟᱛᱮ ᱠᱚ, ᱱᱚᱜᱼᱚᱭ ᱟᱹᱱᱤᱡ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱰᱷᱮᱞᱟᱠ ᱫᱟᱨᱮ ᱠᱟᱱᱟ᱾ ᱵᱟᱵᱟ ᱛᱟᱹᱠᱤᱱ ᱦᱟᱱᱛᱮ ᱨᱮᱠᱤᱱ ᱢᱟᱜ ᱞᱟᱜ ᱛᱟᱦᱮᱸᱫ, ᱨᱚᱦᱚᱲ ᱟᱠᱟᱱᱟ᱾ ᱱᱚᱣᱟ ᱫᱚᱞᱮ ᱥᱟᱦᱟᱱᱟ᱾ ᱟᱞᱮ ᱥᱮᱫ ᱢᱟ ᱵᱮᱰᱮ ᱡᱳᱨ ᱥᱟᱦᱟᱱ ᱜᱮ ᱦᱚᱭᱨᱟᱱᱟ ᱥᱮ, ᱚᱱᱟ ᱠᱷᱟᱹᱛᱤᱨ ᱛᱮ ᱱᱚᱜᱼᱚ ᱱᱟ ᱥᱤᱛᱩᱝ ᱠᱚᱨᱮ ᱜᱮ ᱡᱟᱦᱟᱸ ᱚᱱᱟ ᱠᱟᱹᱴᱤᱡ ᱠᱟᱹᱴᱤᱡ ᱫᱟᱨᱮ ᱠᱚ ᱛᱟᱞᱮ ᱛᱟᱦᱮᱸ ᱠᱚᱜᱼᱟ, ᱚᱱᱟ ᱠᱚᱜᱮ, ᱢᱟᱱᱮ ᱢᱩᱲᱟᱹ ᱨᱮᱫᱚ ᱵᱟᱞᱮ ᱢᱟᱜᱟᱞᱮ, ᱟᱨ ᱰᱟᱲᱚ ᱠᱚᱜᱮᱞᱮ ᱦᱮᱸᱥᱮ ᱧᱩᱨ ᱵᱟᱲᱟ ᱠᱟᱜᱼᱟ ᱞᱮ᱾ ᱟᱨ ᱢᱩᱲᱟᱹ ᱨᱮᱢ ᱢᱟᱜ ᱠᱮᱫ ᱠᱷᱟᱱ ᱢᱟ ᱪᱟᱵᱟᱭᱮᱱᱟ, ᱫᱟᱨᱮ ᱜᱮ ᱯᱩᱨᱟᱹ ᱢᱩᱪᱟᱹᱫ ᱩᱛᱟᱹᱨᱚᱜᱼᱟ᱾ ᱟᱨ ᱪᱮᱫ ᱮᱢ ᱥᱟᱦᱟᱱᱟ ᱠᱤ? ᱟᱨ ᱢᱟᱱᱮ ᱟᱥᱚᱱᱛᱟ ᱵᱚᱨᱥᱚ ᱪᱮᱫ ᱛᱮᱢ ᱪᱚᱲᱟᱜᱼᱟ? ᱚᱱᱟ ᱠᱷᱟᱹᱛᱤᱨ ᱛᱮ ᱟᱫᱚ ᱮᱦᱚᱵ ᱨᱮᱫᱚ ᱵᱟᱞᱮ ᱢᱟᱜᱟᱞᱮ, ᱠᱷᱟᱹᱞᱤ ᱰᱟᱹᱨ ᱠᱚᱜᱮᱞᱮ ᱦᱮᱸᱥᱮ ᱧᱩᱨ ᱵᱟᱲᱟ ᱠᱟᱜᱼᱟ ᱞᱮ, ᱟᱫᱚ ᱚᱱᱟ ᱜᱮᱞᱮ ᱥᱟᱦᱟᱱᱟ ᱱᱚᱜᱼᱚ ᱱᱚᱝᱠᱟ᱾ ᱛᱮᱦᱮᱧ ᱫᱚ ᱱᱟᱦᱟᱜ ᱱᱚᱜᱼᱚᱭ ᱢᱤᱫᱴᱟᱝ ᱰᱟᱹᱨᱤᱧ ᱫᱤᱯᱤᱞ ᱟᱹᱜᱩ ᱠᱟᱜᱼᱟ᱾ ᱱᱚᱣᱟ ᱜᱮ ᱱᱟᱦᱟᱜ ᱚᱠᱚᱭ ᱱᱟᱦᱟᱜ ᱞᱤᱧ ᱠᱷᱟᱹᱱᱰᱨᱟᱹᱭᱮᱜᱼᱟ, ᱟᱭᱳ ᱠᱷᱟᱹᱱᱰᱨᱟᱹᱭᱮᱜᱼᱟ ᱥᱮ ᱤᱧ ᱥᱮ ᱵᱟᱵᱟ, ᱚᱠᱚᱭ ᱱᱟᱦᱟᱜ ᱞᱮ ᱠᱷᱟᱹᱱᱰᱨᱟᱹᱭᱮᱜᱼᱟ᱾ ᱥᱟᱭᱫᱚ ᱵᱩᱡᱽ᱾ ᱟᱨ ᱱᱚᱜᱼᱚ ᱱᱚᱝᱠᱟ ᱛᱟᱦᱮᱸ ᱠᱟᱱᱟ ᱛᱮᱦᱮᱧᱟᱜ ᱵᱞᱚᱜ ᱢᱟ᱾ ᱟᱨ ᱱᱤᱛᱚᱜ ᱫᱚ ᱠᱟᱹᱴᱤᱡ ᱫᱟᱜ ᱠᱚᱵᱚᱱ ᱟᱹᱜᱩ ᱵᱟᱲᱟ ᱧᱚᱜᱟ ᱟᱨ ᱩᱢ ᱵᱟᱲᱟ ᱧᱚᱜᱚᱜ ᱟᱵᱚᱱ᱾ ᱟᱹᱰᱤ ᱠᱚᱲᱟ ᱫᱚᱢᱮ ᱥᱤᱛᱩᱝ ᱠᱟᱱᱟ ᱱᱚᱛᱮ ᱦᱚᱸ᱾ ᱟᱨ ᱵᱷᱩᱵᱽᱱᱮᱥᱚᱨ ᱨᱮᱦᱚᱸ ᱥᱤᱛᱩᱝ ᱠᱟᱱ ᱜᱮ ᱛᱟᱦᱮᱸᱫ, ᱱᱚᱛᱮ ᱦᱚᱸ ᱥᱤᱛᱩᱝ ᱠᱟᱱ ᱜᱮᱭᱟ᱾ ᱟᱫᱚ ᱵᱚᱭᱦᱟ, ᱥᱤᱛᱩᱝ ᱫᱤᱱ ᱵᱟᱝ ᱥᱤᱛᱩᱝ ᱠᱷᱟᱱ ᱫᱚ ᱟᱫᱚ ᱪᱮᱫ ᱨᱟᱵᱟᱝ ᱫᱤᱱ ᱥᱤᱛᱩᱝᱟ, ᱥᱮ ᱪᱮᱫ? ᱟᱨ ᱟᱭᱳ ᱛᱟᱹᱠᱤᱱ ᱚᱱᱛᱮ ᱠᱤᱱ ᱥᱮᱱ ᱟᱠᱟᱱᱟ, ᱤᱱᱟᱹ ᱵᱷᱤᱛᱨᱤ ᱨᱮ ᱤᱧ ᱢᱤᱫ ᱡᱚᱠᱷᱟ ᱫᱟᱜ ᱤᱧ ᱟᱹᱜᱩ ᱜᱚᱫ ᱠᱟᱜᱼᱟ ᱥᱳᱞᱟᱨ ᱠᱷᱚᱡᱟᱜ᱾ ᱦᱚᱲ ᱠᱚᱦᱚᱸ ᱵᱟᱹᱧ ᱧᱮᱞ ᱧᱟᱢᱮᱫ ᱠᱚᱣᱟ, ᱚᱠᱚᱭ ᱠᱚ ᱦᱩᱱᱟᱹᱝ ᱥᱟᱯᱳᱨᱴᱤᱝ ᱵᱟᱠᱷᱨᱟ ᱛᱤᱧ ᱦᱚᱦᱚ ᱧᱚᱜ ᱟᱠᱚᱣᱟ, ᱫᱟᱜ ᱞᱩᱧ ᱪᱟᱞᱟᱜ ᱠᱟᱱᱟ ᱥᱳᱞᱟᱨ᱾ ᱧᱮᱞ ᱫᱟᱲᱮᱭᱟᱹᱧ ᱠᱟᱱᱟ ᱯᱮ, ᱱᱚᱜᱼᱚᱭ ᱛᱤᱧ ᱜᱷᱟᱜᱽᱨᱟ ᱢᱤᱫ ᱛᱤ ᱥᱟᱵ ᱟᱠᱟᱫ ᱛᱤᱧᱟᱹ ᱟᱨ ᱢᱤᱫ ᱛᱤ ᱛᱮ ᱱᱚᱜᱼᱚᱭ ᱤᱧᱟᱹᱜ ᱴᱷᱤᱞᱤ, ᱦᱟᱥᱟ ᱨᱮᱱᱟᱜ ᱴᱷᱤᱞᱤ ᱫᱚ ᱵᱟᱝ ᱠᱟᱱᱟ, ᱨᱚᱯᱷᱚᱲ ᱨᱮᱱᱟᱜ ᱴᱷᱤᱞᱤ ᱠᱟᱱᱟ᱾ ᱱᱚᱜᱼᱚ ᱱᱚᱛᱮ ᱛᱟᱞᱮ ᱱᱟᱦᱟᱜ ᱥᱳᱞᱟᱨ ᱦᱟᱱᱮ ᱧᱮᱞ ᱧᱟᱢᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ ᱵᱷᱟᱹᱜᱤ ᱞᱮᱠᱟ ᱯᱟᱞᱮᱱ᱾ ᱟᱨ ᱱᱚᱰᱮ ᱫᱚ ᱱᱟᱦᱟᱜ ᱡᱚ ᱠᱚᱠᱚ ᱨᱩᱠᱩᱭᱮᱜᱼᱟ, ᱵᱩᱞ ᱠᱟᱛᱮ ᱨᱮᱦᱚᱸ ᱵᱚᱱ ᱡᱚᱢ ᱛᱟᱨᱟ ᱠᱟᱜ ᱵᱟᱨᱭᱟ ᱜᱟᱱ᱾ ᱳ, ᱟᱹᱰᱤ ᱪᱚᱨᱚᱠ᱾ ᱪᱟᱞᱟᱜ ᱟᱵᱚᱱ ᱱᱤᱛᱚᱜ ᱫᱚ᱾ ᱠᱷᱤᱡᱩᱨ ᱵᱤᱞᱤ ᱟᱹᱰᱤ ᱪᱚᱨᱚᱠ ᱥᱤᱵᱤᱞ ᱠᱟᱱᱟ᱾ ᱢᱤᱫᱴᱟᱝ ᱠᱩᱠᱞᱤ ᱟᱢ ᱴᱷᱮᱱᱤᱧ ᱫᱚᱦᱚ ᱟᱠᱟᱫᱼᱟ᱾ ᱟᱨ ᱱᱚᱣᱟ ᱥᱤᱛᱩᱝ ᱵᱮᱲᱟ ᱪᱮᱫ ᱞᱮᱠᱟᱢ ᱵᱩᱡᱷᱟᱹᱣᱮᱫ ᱞᱮ? ᱥᱤᱛᱩᱝ ᱵᱮᱲᱟ ᱫᱚ ᱠᱚᱞᱚᱢᱚᱞᱚ ᱜᱤᱧ ᱵᱩᱡᱷᱟᱹᱣᱮᱫᱼᱟ, ᱟᱹᱰᱤ ᱨᱤᱢᱤ ᱡᱷᱤᱢᱤ ᱜᱮ᱾ ᱠᱚᱞᱚᱢᱚᱞᱚ ᱟᱹᱰᱤ ᱨᱤᱢᱤ ᱡᱷᱤᱢᱤ ᱜᱮ? ᱦᱮᱸ, ᱟᱫᱚ ᱫᱟᱜ ᱠᱚ ᱛᱮᱛᱟᱝ ᱤᱧ ᱠᱟᱱᱟ᱾ ᱦᱮᱸ᱾ ᱟᱪᱪᱷᱟ, ᱟᱪᱪᱷᱟ, ᱚᱸᱰᱮ ᱥᱩᱨ ᱨᱮ ᱱᱚᱜᱼᱚᱭ ᱱᱤᱡ ᱫᱟᱜ, ᱱᱚᱣᱟ ᱜᱮ ᱢᱟ᱾ ᱦᱳᱭ, ᱱᱚᱣᱟ ᱫᱟᱜ ᱛᱤᱱᱟᱹᱜ ᱜᱟᱱᱮᱢ ᱧᱩᱭᱮᱫᱼᱟ ᱮᱱᱠᱷᱟᱱ ᱫᱤᱱᱚ ᱠᱚᱨᱮ? ᱫᱤᱱᱚ ᱠᱚᱨᱮ ᱢᱤᱫ ᱵᱳᱛᱚᱞ ᱫᱟᱜ ᱤᱧ ᱧᱩᱭᱟ᱾ ᱢᱟᱛᱨᱚ? ᱦᱮᱸ, ᱤᱧ ᱫᱩᱧ ᱢᱮᱱᱮᱫᱼᱟ ᱯᱟᱞᱮᱱ ᱦᱟᱲᱟᱢ ᱡᱳᱨ ᱛᱮ ᱢᱤᱫ ᱜᱷᱟᱜᱽᱨᱟ ᱠᱟᱛᱮᱢ ᱧᱩᱭᱮᱫᱼᱟ᱾ ᱢᱟᱨᱟᱢᱵᱟ ᱛᱤᱠᱤᱱ ᱫᱚ ᱯᱟᱞᱮᱱ ᱟᱹᱰᱤ ᱜᱟᱱ ᱠᱤᱱ ᱧᱩ ᱫᱟᱲᱮᱭᱟᱜ ᱠᱟᱱᱟ, ᱵᱟᱪᱮ ᱢᱟᱨᱟᱢᱵᱟ? ᱦᱮᱸ? ᱦᱳᱭ, ᱦᱳᱭ᱾ ᱟᱪᱪᱷᱟ, ᱟᱪᱪᱷᱟ᱾ ᱦᱳᱭᱛᱚ᱾ ᱟᱨ ᱱᱚᱜᱼᱚ ᱱᱚᱝᱠᱟ ᱥᱤᱛᱩᱝ ᱡᱟᱞᱟ ᱨᱮ ᱪᱮᱫ ᱞᱮᱠᱟ ᱦᱟᱲᱟᱢ ᱵᱟᱵᱟ ᱛᱟᱹᱠᱤᱱ ᱦᱚᱸᱠᱤᱱ ᱞᱟᱹᱭ ᱦᱚᱪᱚ ᱠᱮᱜᱼᱟ, ᱢᱤᱫ ᱵᱚᱴᱚᱞ ᱜᱮ ᱫᱟᱜ ᱠᱤᱱ ᱧᱩ ᱫᱟᱲᱮᱭᱟᱜ ᱠᱟᱱᱟ᱾ ᱟᱨ ᱢᱟᱨᱟᱝ ᱵᱟᱵᱟ ᱛᱟᱹᱠᱤᱱ ᱫᱚ ᱱᱟᱦᱟᱜ ᱟᱹᱰᱤ ᱜᱟᱱ ᱜᱮᱠᱤᱱ ᱧᱩ ᱫᱟᱲᱮᱭᱟᱜ ᱠᱟᱱᱟ, ᱡᱮᱦᱮᱛᱩ ᱢᱟᱨᱟᱝ ᱵᱟᱵᱟ ᱠᱟᱱᱟ ᱠᱤᱱ ᱥᱮ, ᱰᱷᱮᱨ᱾ ᱱᱮ, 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 ᱱᱚᱰᱮ ᱠᱟᱹᱴᱤᱡ ᱦᱮᱞᱯ ᱧᱚᱜᱮ ᱢᱮ ᱦᱟᱛᱚᱢ᱾ ᱦᱤᱡᱩᱜ ᱟᱢ᱾ ᱟᱹᱪᱩᱨ ᱵᱟᱲᱟ ᱧᱚᱜ ᱟᱢ ᱪᱮ ᱵᱟᱝ? ᱟᱹᱪᱩᱨ ᱠᱷᱟᱹᱞᱤ ᱠᱟᱛᱮ᱾ ᱫᱮᱠᱷᱟᱣ ᱥᱩᱢᱩᱝ᱾ ᱟᱨ ᱪᱮᱫ ᱞᱮᱠᱟ ᱚᱱᱟ ᱤᱭᱟᱹ ᱫᱚ? ᱥᱮᱨᱮᱧ ᱪᱮᱫ ᱞᱮᱠᱟᱭᱮᱱᱟ? ᱥᱮᱨᱮᱧ ᱦᱟᱸᱜ ᱟᱯᱮ ᱱᱚᱣᱟ ᱤᱭᱟᱹ ᱪᱟᱵᱟ ᱞᱮᱱ ᱜᱮ᱾ ᱛᱤᱥ ᱞᱟᱝ ᱥᱮᱱᱚᱜᱼᱟ? ᱟᱢ ᱜᱮ᱾ ᱥᱮᱱᱚᱜ ᱟᱞᱟᱝ, ᱵᱮᱱᱟᱣ ᱟᱞᱟᱝ ᱢᱤᱫᱴᱟᱝ, ᱵᱟᱠᱷᱟᱱ ᱣᱟᱪ ᱴᱟᱭᱤᱢ ᱵᱟᱭ ᱥᱮᱴᱮᱨᱚᱜᱼᱟ᱾ ᱤᱧᱟᱹᱜ ᱢᱟᱛᱨᱚ ᱟᱢᱟᱜ ᱫᱚ ᱦᱟᱸᱜ ᱞᱚᱜᱚᱱ, ᱞᱚᱜᱚᱱ ᱜᱮ ᱠᱚ ᱪᱮᱫ ᱞᱮᱠᱟᱧ ᱥᱟᱵᱟ ᱱᱤᱛᱚᱜ ᱫᱚ? ᱱᱤᱡᱮᱛᱮ᱾ ᱦᱳᱭ, ᱪᱟᱞᱟᱜ ᱟᱞᱟᱝ ᱦᱟᱸᱜ᱾ ᱞᱟᱹᱭ ᱜᱚᱫ ᱟᱹᱢᱟᱹᱧ ᱦᱟᱸᱜ ᱥᱚᱸᱜᱮ ᱛᱮᱜᱮ᱾ ᱦᱳᱭ, ᱦᱳᱭ᱾ ᱟᱢ ᱚᱸᱰᱮ ᱵᱞᱚᱜᱚᱨᱚᱜ ᱟᱢ ᱵᱟ? ᱦᱳᱭ, ᱦᱳᱭ, ᱴᱷᱤᱠ ᱜᱮᱭᱟ ᱦᱟᱸᱜ, ᱞᱟᱹᱭ ᱟᱹᱢᱟᱹᱧ᱾